ᱯᱮᱥᱟ ᱟᱹᱱ ᱟᱹᱨᱤ ᱤᱫᱤ ᱠᱟᱛᱮ ᱵᱷᱚᱸᱡᱽ ᱦᱚᱱᱚᱛ ᱨᱮ ᱟᱹᱱ ᱟᱹᱨᱤ ᱨᱮᱱᱟᱜ ᱪᱤᱨᱜᱟᱹᱞ ᱪᱟᱹᱞᱩ ᱟᱠᱟᱱᱟ᱾ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱯᱟᱨᱥᱮᱛ ᱢᱟᱹᱱ ᱯᱟᱹᱱᱰᱩᱨᱟᱢ ᱦᱮᱢᱵᱨᱚᱢ ᱛᱤᱠᱤᱱᱟᱜ ᱟᱹᱭᱩᱨ ᱛᱮ ᱵᱷᱚᱸᱡᱽ ᱦᱚᱱᱚᱛ ᱨᱮ ᱥᱟᱱᱟᱢ ᱞᱮᱠᱟᱱᱟᱜ ᱮᱴᱠᱮᱴᱚᱬᱮ ᱠᱤᱱ ᱥᱚᱞᱦᱮᱭᱮᱜᱼᱟ᱾ ᱚᱱᱟ ᱠᱷᱟᱹᱛᱤᱨ ᱛᱮ ᱞᱟᱹᱴᱷᱩᱣᱟᱜ ᱠᱟᱹᱢᱤ ᱦᱚᱨᱟ ᱠᱤᱱ ᱥᱟᱵ ᱨᱟᱠᱟᱵ ᱟᱠᱟᱫ, ᱡᱟᱦᱟᱸ ᱫᱚᱵᱚ ᱢᱮᱱᱮᱜᱼᱟ ᱵᱷᱚᱸᱡᱽ ᱦᱚᱱᱚᱛ ᱫᱚ ᱢᱟᱲᱟᱝ ᱫᱚ ᱯᱚᱱᱚᱛ ᱛᱟᱦᱮᱸ ᱠᱟᱱᱟ, ᱚᱱᱟ ᱯᱚᱱᱚᱛ ᱜᱮ ᱱᱤᱛᱚᱜ ᱦᱚᱸ ᱦᱩᱭᱩᱜ ᱢᱟ᱾ ᱱᱚᱣᱟ ᱤᱫᱤ ᱠᱟᱛᱮ ᱜᱚᱢᱠᱮ ᱯᱟᱹᱱᱰᱩᱨᱟᱢ ᱦᱮᱢᱵᱨᱚᱢ ᱛᱤᱠᱤᱱᱟᱜ ᱟᱹᱭᱩᱨ ᱛᱮ 12 ᱚᱠᱴᱳᱵᱚᱨ ᱦᱤᱞᱳᱜ ᱵᱟᱹᱨᱯᱟᱫᱟ ᱜᱟᱲ ᱵᱟᱡᱟᱨ ᱨᱮ ᱨᱮᱞᱤ ᱦᱩᱭᱩᱜᱼᱟ᱾ ᱚᱱᱟ ᱠᱷᱟᱹᱛᱤᱨ ᱨᱟᱥᱜᱳᱵᱤᱱᱫᱯᱩᱨ ᱯᱮᱥᱟ ᱠᱚᱢᱤᱴᱤ ᱯᱟᱦᱴᱟ ᱥᱮᱫ ᱠᱷᱚᱱ ᱨᱟᱥᱜᱳᱵᱤᱱᱫᱯᱩᱨ ᱵᱚᱱᱚᱛ ᱨᱮᱱᱟᱜ ᱜᱷᱟᱜᱽᱨᱟ ᱟᱹᱛᱩ ᱨᱮ ᱚᱢᱚᱨᱫᱟ ᱯᱚᱧᱪᱟᱭᱮᱛ ᱟᱨ ᱡᱷᱟᱹᱴᱤᱭᱟᱹᱰᱟ ᱯᱚᱧᱪᱟᱭᱮᱛ ᱨᱤᱱ ᱦᱚᱲ ᱠᱚ ᱫᱩᱲᱩᱵ ᱢᱤᱫ ᱠᱟᱛᱮ ᱫᱟᱨᱟᱭ ᱠᱟᱱ 12 ᱚᱠᱴᱳᱵᱚᱨ ᱨᱮ ᱵᱷᱚᱸᱡᱽ ᱫᱤᱥᱚᱢ ᱯᱚᱱᱚᱛ ᱦᱩᱭᱩᱜ ᱢᱟ, ᱚᱱᱟ ᱤᱫᱤ ᱠᱟᱛᱮ ᱜᱟᱞᱚᱪ ᱦᱩᱭᱮᱱᱟ᱾ ᱚᱱᱟ ᱜᱟᱞᱚᱪ ᱨᱮ ᱥᱮᱴᱮᱨ ᱠᱚ ᱛᱟᱦᱮᱸ ᱠᱟᱱᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱯᱟᱨᱥᱮᱛ ᱢᱟᱹᱱ ᱯᱟᱹᱱᱰᱩᱨᱟᱢ ᱦᱮᱢᱵᱨᱚᱢ, ᱥᱩᱛᱨᱮᱛ ᱢᱟᱹᱱ ᱱᱚᱱᱟᱨᱟᱢ ᱢᱩᱨᱢᱩ, ᱨᱟᱥᱜᱳᱵᱤᱱᱫᱯᱩᱨ ᱵᱞᱚᱠ ᱠᱚᱢᱤᱴᱤ ᱨᱤᱱ ᱯᱟᱨᱥᱮᱛ ᱫᱩᱨᱜᱟᱪᱚᱨᱚᱱ ᱢᱟᱨᱰᱤ, ᱜᱚᱢᱠᱮ ᱥᱟᱜᱚᱨ ᱢᱟᱨᱰᱤ ᱥᱟᱶᱛᱮ ᱟᱭᱢᱟ ᱠᱟᱹᱢᱤᱭᱟᱹ ᱠᱚ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱡᱚᱦᱟᱨ ᱜᱮ᱾ ᱥᱟᱱᱟᱢ ᱠᱚᱜᱮ ᱡᱚᱦᱟᱨ᱾ ᱯᱩᱭᱞᱩ ᱨᱮ ᱚᱢᱚᱨᱫᱟ ᱜᱷᱟᱜᱽᱨᱟ ᱟᱹᱛᱩ ᱨᱮᱱ ᱢᱟᱹᱡᱷᱤ ᱢᱟᱯᱟᱧᱡᱤ, ᱟᱭᱳ ᱵᱟᱵᱟ ᱵᱚᱭᱦᱟ ᱢᱤᱥᱨᱟ ᱠᱚ, ᱪᱩᱱᱩ ᱢᱩᱱᱩ ᱜᱤᱫᱽᱨᱟᱹ ᱠᱚ, ᱨᱟᱥᱜᱳᱵᱤᱱᱫᱯᱩᱨ ᱵᱞᱚᱠ ᱨᱮ ᱡᱮᱛᱮ ᱵᱷᱤ ᱜᱨᱟᱢ ᱥᱚᱵᱷᱟ ᱵᱮᱨᱮᱫ ᱥᱟᱹᱜᱩᱱ ᱟᱠᱟᱱ, ᱚᱱᱟ ᱨᱮᱱ ᱱᱚᱰᱮ ᱠᱚ ᱥᱮᱴᱮᱨ ᱢᱮᱱᱟᱜ ᱠᱚ ᱠᱚᱨᱢᱚᱠᱚᱨᱛᱟ ᱠᱚ, ᱟᱨ ᱵᱟᱝ ᱱᱚᱣᱟ ᱢᱟᱱ ᱢᱟᱹᱪᱤ ᱨᱮ ᱫᱩᱲᱩᱵ ᱟᱠᱟᱱ ᱟᱵᱚᱨᱮᱱ ᱞᱟᱥᱮᱨ ᱦᱟᱛᱟᱝᱤᱭᱟᱹ ᱵᱩᱫᱽᱫᱷᱤᱡᱤᱵᱤ ᱜᱚᱢᱠᱮ ᱠᱚ, ᱥᱟᱱᱟᱢ ᱠᱚᱜᱮ ᱟᱹᱞᱤᱧ ᱯᱟᱦᱴᱟ ᱠᱷᱚᱱ ᱯᱮᱥᱟ ᱦᱩᱞ ᱡᱚᱦᱟᱨ᱾ ᱯᱮᱥᱟ ᱦᱩᱞ ᱡᱚᱦᱟᱨ᱾